ᱱᱤᱛᱚᱜᱟᱜ ᱡᱚᱠᱷᱮᱡ ᱨᱮ ᱢᱟᱱᱮ ᱥᱮᱠᱮᱱᱰ ᱱᱚᱢᱵᱚᱨ ᱯᱚᱭᱮᱱᱴ ᱫᱚ ᱦᱩᱭᱱᱟ, 2 ᱱᱚᱢᱵᱚᱨ ᱥᱤᱨᱤᱭᱟᱞ ᱨᱮ ᱦᱤᱡᱩᱜ ᱠᱟᱱᱟ ᱟᱭᱩᱨᱵᱮᱫᱟ ᱵᱷᱟᱨᱥᱟᱥ ᱢᱚᱰᱟᱨᱱ ᱯᱤᱯᱚᱞ᱾ ᱢᱚᱰᱟᱨᱱ ᱦᱚᱲ ᱫᱚ ᱪᱮᱫ ᱨᱟᱱ ᱛᱮᱠᱚ, ᱱᱤᱛᱚᱜ ᱨᱮᱱ ᱦᱚᱲ ᱪᱮᱫ ᱨᱟᱱ ᱛᱮᱠᱚ ᱵᱮᱥᱚᱜᱼᱟ, ᱚᱱᱟ ᱫᱚ ᱟᱹᱰᱤ ᱢᱟᱨᱟᱝ ᱠᱚᱱᱯᱷᱤᱭᱩᱡᱚᱱ ᱠᱟᱱᱟ᱾ ᱛᱟᱯᱚᱨᱮ ᱡᱚᱛᱚ ᱠᱷᱚᱱᱟᱜ ᱥᱴᱨᱚᱝ ᱯᱟᱣᱟᱨ, ᱡᱚᱛᱚ ᱠᱷᱚᱱᱟᱜ ᱥᱴᱨᱚᱝ ᱨᱟᱱ ᱦᱩᱭᱩᱜ ᱠᱟᱱᱟ ᱟᱭᱩᱨᱵᱮᱫᱟ᱾ ᱟᱭᱩᱨᱵᱮᱫᱟ ᱛᱮ ᱡᱩᱫᱤ ᱢᱚᱰᱟᱨᱱ ᱯᱤᱯᱚᱞ ᱵᱟᱠᱚ ᱵᱮᱥᱚᱜᱼᱟ, ᱮᱱᱠᱷᱟᱱ ᱟᱨ ᱪᱮᱫ ᱤᱧ ᱢᱮᱱᱟ ᱤᱧᱟᱹᱜ ᱩᱭᱦᱟᱹᱨ ᱨᱮᱫᱚ? ᱟᱭᱩᱨᱵᱮᱫᱟ ᱵᱷᱟᱨᱥᱟᱥ ᱢᱚᱰᱟᱨᱱ ᱯᱤᱯᱚᱞ ᱨᱮ ᱟᱭᱩᱨᱵᱮᱫᱟ ᱛᱮ ᱱᱩᱠᱩ ᱵᱮᱥᱚᱜ ᱢᱩᱥᱠᱤᱞ ᱜᱮᱭᱟ, ᱵᱮᱥ ᱛᱟᱦᱮᱱ ᱦᱚᱸ ᱢᱩᱥᱠᱤᱞ ᱜᱮᱭᱟ᱾ ᱪᱤᱠᱟᱹᱛᱮ ᱢᱚᱰᱟᱨᱱ ᱡᱩᱜᱽ ᱨᱮ ᱢᱟᱱᱮ ᱢᱟᱹᱱᱢᱤ ᱪᱟᱸᱫᱚ ᱵᱚᱸᱜᱟ ᱵᱟᱵᱚ ᱵᱤᱥᱣᱟᱥᱟᱭ ᱠᱟᱱᱟ᱾ ᱚᱱᱰᱟᱨ ᱴᱨᱟᱭᱟᱞ ᱨᱮᱵᱚ ᱫᱚᱦᱚᱭ ᱠᱟᱱᱟ, ᱚᱱᱰᱟᱨ ᱤᱭᱟᱹ ᱨᱮ, ᱢᱟᱱᱮ ᱚᱵᱡᱟᱨᱵᱷᱮᱥᱚᱱ ᱨᱮᱵᱚ ᱫᱚᱦᱚᱭ ᱠᱟᱱᱟ, ᱪᱟᱸᱫᱚ ᱵᱚᱸᱜᱟ ᱵᱟᱹᱱᱩᱜ ᱮᱭᱟ᱾ ᱚᱱᱟ ᱪᱤᱠᱟᱹ ᱱᱤᱛᱚᱜ ᱢᱟᱱᱮ ᱛᱟᱵᱚ ᱱᱚᱣᱟ ᱠᱳᱨᱳᱱᱟ ᱵᱮᱢᱟᱨ ᱛᱮ ᱡᱚᱛᱚ ᱵᱚᱸᱜᱟ ᱟᱭᱛᱟᱱ ᱠᱚ ᱟᱵᱚ ᱥᱟᱱᱛᱟᱲ ᱠᱚᱣᱟᱜ ᱪᱮ ᱫᱤᱠᱩ ᱠᱚᱣᱟᱜ ᱢᱚᱱᱫᱤᱨ ᱯᱷᱚᱱᱫᱤᱨ ᱠᱚ ᱡᱚᱛᱚ ᱠᱚ ᱞᱚᱠ ᱪᱟᱵᱟ ᱠᱮᱜᱼᱟ, ᱵᱚᱱᱫ ᱠᱮᱜᱼᱟ ᱠᱚ᱾ ᱱᱚᱣᱟ ᱨᱮᱱᱟᱜ ᱯᱚᱨᱤᱬᱟᱢ ᱜᱟᱯᱟ ᱢᱮᱭᱟᱝ ᱪᱮᱫ ᱦᱩᱭᱩᱜᱼᱟ, ᱚᱱᱟ ᱚᱠᱚᱭ ᱦᱚᱸ ᱵᱟᱵᱚ ᱩᱭᱦᱟᱹᱨ ᱫᱟᱲᱮᱭᱟᱜᱼᱟ᱾ ᱱᱤᱛᱚᱜ ᱢᱟ ᱫᱟᱜ ᱦᱚᱸ ᱚᱠᱟ ᱡᱚᱠᱷᱚᱱ ᱵᱟᱭ ᱫᱟᱜᱮᱜᱼᱟ, ᱚᱠᱟ ᱠᱚᱨᱮ ᱟᱠᱟᱞᱮᱜᱼᱟᱭ, ᱪᱮᱠᱟᱭᱮᱜᱼᱟᱭ᱾ ᱵᱟᱦᱨᱮ ᱥᱮᱫ ᱠᱷᱚᱱ ᱠᱟᱹᱢᱤ ᱠᱚᱨᱮ ᱠᱷᱚᱱ ᱠᱚ ᱦᱮᱡ ᱟᱠᱟᱱᱟ ᱛᱟᱵᱚ ᱠᱚᱲᱟ ᱠᱚ, ᱚᱠᱚᱭ ᱠᱚ ᱯᱩᱭᱥᱟᱹ ᱠᱚ ᱟᱹᱜᱩ ᱠᱟᱛᱮ ᱠᱚ ᱦᱮᱡ ᱟᱠᱟᱱᱟ᱾ ᱱᱤᱭᱟᱹ ᱥᱮᱨᱢᱟ ᱢᱟ ᱪᱟᱞᱟᱜᱼᱟ, ᱦᱤᱡᱩᱜ ᱥᱮᱨᱢᱟ ᱡᱩᱫᱤ ᱚᱱᱟ ᱯᱩᱭᱥᱟᱹ ᱠᱚ ᱪᱟᱵᱟᱜᱼᱟ ᱟᱨ ᱪᱟᱥ ᱠᱚ ᱟᱠᱟᱞ ᱟᱠᱟᱱᱟ, ᱪᱟᱥ ᱠᱚ ᱡᱩᱫᱤ ᱟᱠᱟᱞ ᱟᱠᱟᱱᱟ ᱟᱨ ᱦᱤᱡᱩᱜ ᱥᱮᱨᱢᱟ ᱚᱱᱟ ᱯᱩᱭᱥᱟᱹ ᱠᱚ ᱪᱟᱵᱟ ᱠᱚᱜᱼᱟ, ᱮᱱᱠᱷᱟᱱ ᱦᱚᱲ ᱵᱟᱦᱨᱮ ᱠᱟᱹᱢᱤ ᱦᱚᱸ ᱪᱟᱞᱟᱜ ᱠᱚ ᱵᱚᱛᱚᱨᱚᱜᱼᱟ᱾ ᱪᱤᱠᱟᱹᱛᱮ ᱚᱸᱰᱮ ᱠᱚ ᱫᱟᱞ ᱟᱠᱟᱫ ᱠᱚᱣᱟ ᱠᱚ, ᱠᱩᱫᱟᱹᱣ ᱟᱠᱟᱫ ᱠᱚᱣᱟ ᱠᱚ, ᱠᱷᱟᱹᱵᱲᱤ ᱟᱠᱟᱫ ᱠᱚᱣᱟ, ᱩᱱᱠᱩ ᱠᱟᱹᱢᱤ ᱪᱟᱞᱟᱜ ᱠᱚ ᱵᱚᱛᱚᱨᱚᱜᱼᱟ, ᱟᱨ ᱱᱚᱛᱮ ᱪᱟᱥ ᱦᱚᱸ ᱵᱟᱭ ᱦᱩᱭ ᱴᱷᱤᱠᱚᱜᱼᱟ᱾ ᱮᱱᱠᱷᱟᱱ ᱡᱚᱛᱚ ᱯᱚᱠᱮᱴ ᱢᱟᱨ ᱟᱨ ᱪᱳᱨ ᱠᱚ ᱛᱮᱭᱟᱨᱚᱜᱼᱟ᱾ ᱯᱷᱟᱥᱴ ᱠᱟᱛᱷᱟ, ᱠᱚᱢᱤᱭᱩᱱᱤᱴᱤ ᱰᱤᱥᱯᱤᱭᱩᱴ ᱦᱩᱭᱩᱜᱼᱟ᱾ ᱥᱮᱠᱮᱱᱰ ᱠᱟᱛᱷᱟ ᱦᱩᱭᱱᱟ, ᱟᱭᱩᱨᱵᱮᱫ ᱛᱮ ᱢᱚᱰᱟᱨᱱ ᱯᱤᱯᱚᱞ ᱵᱟᱝ ᱵᱮᱥᱚᱜ ᱨᱮᱱᱟᱜ ᱚᱱᱟ ᱦᱚᱸ ᱠᱟᱨᱚᱱ ᱦᱩᱭᱱᱟ ᱱᱚᱣᱟ, ᱡᱮ ᱟᱵᱚ ᱫᱚ ᱡᱟᱱᱟᱢ ᱞᱮᱱᱟ ᱵᱚ ᱢᱮᱱ ᱞᱮᱠᱷᱟᱱ ᱵᱤᱨ ᱨᱮ᱾ ᱟᱵᱚ ᱫᱚᱵᱚ ᱢᱟᱱᱮ ᱢᱟᱨᱟᱝ ᱞᱮᱠᱟᱱ ᱢᱤᱫᱴᱤᱡ ᱢᱟᱹᱱᱢᱤ ᱫᱚ ᱢᱤᱫᱴᱤᱡ ᱦᱟᱹᱬᱩ ᱞᱮᱠᱟᱱ ᱦᱚᱲ ᱠᱟᱱᱟ ᱵᱚ᱾ ᱵᱤᱨ ᱨᱮᱵᱚ ᱡᱟᱱᱟᱢ ᱞᱮᱱᱟ ᱟᱨ ᱵᱤᱨ ᱨᱮ ᱵᱮᱥ ᱵᱮᱥ ᱛᱟᱡᱟ ᱡᱚ ᱵᱚ ᱡᱚᱢ ᱛᱟᱦᱮᱸᱫ᱾ ᱠᱷᱚᱲ ᱯᱟᱠᱚᱲ ᱵᱚ ᱡᱚᱢᱮᱫ ᱛᱟᱦᱮᱸᱫ᱾ ᱟᱪᱪᱷᱟ, ᱚᱸᱰᱮ ᱫᱟᱨᱮ ᱪᱚᱴ ᱨᱮᱵᱚ ᱢᱟᱪᱟ ᱠᱟᱛᱮ ᱵᱚ ᱜᱤᱛᱤᱡ ᱠᱟᱱ ᱛᱟᱦᱮᱸᱫ, ᱦᱮᱸ ᱥᱮ? ᱚᱸᱰᱮ ᱥᱤᱠᱲᱤᱡ ᱦᱚᱸᱠᱚ ᱜᱮᱨ ᱵᱚᱱ ᱛᱟᱦᱮᱸᱫ, ᱵᱤᱧ ᱠᱤᱫᱤᱧ ᱡᱟᱦᱟᱸ ᱛᱤᱱᱟᱹᱜ ᱜᱮᱠᱚ ᱴᱩᱰᱟᱹᱝ ᱟᱵᱚᱱ ᱠᱟᱱ ᱛᱟᱦᱮᱸᱫ, ᱟᱵᱚ ᱚᱸᱰᱮᱱᱟᱜ ᱠᱷᱚᱲ ᱯᱟᱠᱚᱲ ᱡᱚᱢ ᱛᱮ, ᱚᱸᱰᱮᱱᱟᱜ ᱨᱮᱦᱮᱫ ᱥᱮᱸᱫᱮᱫ ᱡᱚᱢ ᱛᱮ ᱪᱮᱫ ᱦᱚᱸ ᱵᱟᱵᱚ ᱪᱮᱠᱟᱜ ᱛᱟᱦᱮᱸᱫ᱾ ᱚᱱᱟ ᱪᱮᱠᱟ ᱛᱮᱦᱮᱧ ᱢᱟᱹᱱᱢᱤ ᱱᱤᱛᱚᱜ ᱫᱷᱟᱹᱵᱤᱡ ᱦᱚᱸ ᱵᱟᱭ ᱞᱚᱵ ᱟᱠᱟᱱᱟ, ᱵᱟᱭ ᱢᱩᱪᱟᱹᱫ ᱟᱠᱟᱱᱟ᱾ ᱡᱮ ᱟᱵᱚ ᱡᱩᱫᱤ ᱵᱤᱨ ᱨᱮᱵᱚ ᱡᱟᱱᱟᱢ ᱞᱮᱱᱟ, ᱱᱤᱛᱚᱜ ᱴᱟᱣᱩᱱ ᱫᱷᱟᱹᱵᱤᱡ ᱵᱚ ᱦᱮᱡ ᱫᱟᱲᱮ ᱟᱠᱟᱣᱫᱟ, ᱢᱮᱱᱟᱜ ᱵᱚᱱ ᱜᱮᱭᱟ, ᱵᱟᱵᱚ ᱜᱚᱡ ᱢᱩᱪᱟᱹᱫ ᱟᱠᱟᱱᱟ, ᱚᱱᱟ ᱨᱮᱱᱟᱜ ᱠᱟᱨᱚᱱ ᱫᱚ ᱦᱩᱭᱱᱟ ᱵᱤᱨ ᱨᱮᱵᱚ ᱛᱟᱦᱮᱸ ᱠᱟᱱᱟ, ᱚᱸᱰᱮ ᱢᱮᱞᱮᱨᱤᱭᱟ ᱦᱚᱸ ᱵᱟᱭ ᱧᱟᱢ ᱵᱚᱱᱟ, ᱪᱮᱫ ᱦᱚᱸ ᱵᱟᱭ ᱧᱟᱢ ᱵᱚᱱᱟ᱾ ᱵᱮᱥᱤ ᱡᱟᱦᱟᱸᱭ ᱛᱟᱵᱚ ᱥᱩᱠᱷᱤᱭᱟᱹᱫᱤ ᱨᱮ ᱴᱟᱣᱩᱱ ᱨᱮ ᱛᱟᱦᱮᱸᱭᱮᱱᱟ, ᱩᱱᱤ ᱢᱮᱞᱮᱨᱤᱭᱟᱭᱮᱱᱟ, ᱩᱱᱤ ᱰᱟᱭᱟᱵᱮᱴᱤᱥ ᱮᱱᱟᱭ, ᱩᱱᱤ ᱵᱞᱟᱰ ᱯᱨᱮᱥᱟᱨ ᱮᱱᱟᱭ, ᱩᱱᱤ ᱫᱩᱱᱤᱭᱟᱹ ᱠᱮᱱᱥᱟᱨ ᱮᱱᱟᱭ, ᱰᱟᱭᱟᱵᱮᱴᱤᱥ ᱮᱱᱟᱭ, ᱵᱞᱟᱰ ᱯᱨᱮᱥᱟᱨ ᱮᱱᱟᱭ, ᱢᱮᱞᱮᱨᱤᱭᱟ ᱮᱱᱟᱭ, ᱪᱮᱫ ᱢᱤᱫᱴᱤᱡ ᱯᱟᱜᱽᱞᱟᱭᱤᱡ ᱠᱟᱱᱟᱭ, ᱫᱟᱬᱟᱱ ᱢᱟ, ᱚᱠᱟ ᱦᱤᱞᱳᱜ ᱮ ᱡᱚᱢᱟ, ᱚᱠᱟ ᱦᱤᱞᱳᱜ ᱫᱚ ᱵᱟᱝᱟ, ᱚᱠᱟ ᱠᱚᱨᱮ ᱜᱤᱛᱤᱡ ᱟᱭ, ᱚᱠᱟ ᱠᱚᱨᱮ ᱫᱚ ᱵᱟᱝᱟ᱾ ᱩᱱᱤᱭᱟᱜ ᱱᱟ ᱦᱮᱢᱳᱜᱞᱳᱵᱤᱱ ᱞᱚᱥᱚᱜᱼᱟ, ᱱᱟ ᱰᱟᱭᱟᱵᱮᱴᱤᱥ ᱛᱟᱦᱮᱱᱟ, ᱱᱟ ᱯᱨᱮᱥᱟᱨ ᱛᱟᱦᱮᱱᱟ, ᱱᱟ ᱩᱱᱤ ᱢᱮᱞᱮᱨᱤᱭᱟ ᱧᱟᱢᱮᱭᱟ᱾ ᱩᱭᱦᱟᱹᱨ ᱯᱮ, ᱢᱤᱫᱴᱤᱡ ᱯᱚᱭᱮᱱᱴ ᱨᱮᱱᱟᱜ ᱠᱟᱛᱷᱟ ᱠᱟᱱᱟ ᱜᱚᱢᱠᱮ ᱠᱚ᱾ ᱢᱤᱫᱴᱤᱡ ᱯᱟᱜᱽᱞᱟᱭᱤᱡ ᱛᱟᱵᱚ ᱢᱮᱞᱮᱨᱤᱭᱟ ᱦᱚᱸ ᱵᱟᱭ ᱧᱟᱢᱮᱭᱟ, ᱰᱟᱭᱟᱵᱮᱴᱤᱥ ᱦᱚᱸ ᱵᱟᱭ ᱧᱟᱢᱮᱭᱟ, ᱵᱞᱟᱰ ᱯᱨᱮᱥᱟᱨ ᱦᱚᱸ ᱵᱟᱭ ᱧᱟᱢᱮᱭᱟ, ᱮᱱᱮᱢᱤᱭᱟ ᱡᱟᱦᱟᱸ ᱠᱚ ᱢᱮᱛᱟᱜ ᱠᱟᱱᱟ, ᱵᱞᱟᱰ ᱞᱚᱥ, ᱚᱱᱟ ᱦᱚᱸ ᱵᱟᱭ ᱦᱩᱭᱩᱜᱼᱟ, ᱪᱮᱫ ᱦᱚᱸ ᱵᱟᱭ ᱦᱩᱭᱩᱜᱼᱟ᱾ ᱛᱚ ᱩᱱᱤ ᱢᱟ ᱡᱚᱢ ᱧᱩ ᱦᱚᱸ ᱚᱠᱟ ᱵᱟᱯᱞᱟ ᱠᱚᱨᱮ ᱛᱤᱥᱮ ᱧᱟᱢᱮᱜᱼᱟ, ᱚᱠᱟ ᱠᱚᱨᱮ ᱡᱚᱢ ᱮᱫᱟᱭ, ᱠᱚᱢ ᱥᱚᱢ ᱛᱟᱦᱮᱱ ᱠᱟᱱᱟ, ᱡᱟᱦᱟᱸ ᱨᱮᱜᱮ ᱡᱟᱹᱯᱤᱫ ᱮᱫᱟ, ᱥᱤᱠᱲᱤᱡ ᱦᱚᱸᱠᱚ ᱜᱮᱨᱮ ᱠᱟᱱ ᱜᱮᱭᱟ, ᱪᱮᱫ ᱦᱚᱸ ᱯᱨᱚᱵᱞᱮᱢ ᱵᱟᱭ ᱦᱩᱭᱩᱜ ᱠᱟᱱᱟ, ᱩᱱᱤᱭᱟᱜ ᱤᱢᱤᱭᱩᱱᱤᱴᱤ ᱩᱱᱟᱹᱜ ᱰᱮᱵᱷᱞᱚᱯ ᱟᱠᱟᱱᱟ᱾ ᱞᱮᱠᱤᱱ ᱟᱵᱚ ᱡᱚᱛᱚ ᱦᱚᱲ ᱯᱟᱜᱽᱞᱟ ᱞᱮᱠᱟ ᱵᱚ ᱛᱟᱦᱮᱱᱟ, ᱯᱟᱜᱽᱞᱟ ᱟᱵᱚ, ᱚᱱᱟ ᱠᱟᱛᱷᱟ ᱫᱚ ᱵᱟᱹᱧ ᱢᱮᱱᱟ᱾ ᱵᱤᱨ ᱨᱮᱵᱚ ᱛᱟᱦᱮᱸ ᱠᱟᱱᱟ ᱚᱱᱠᱟ ᱜᱮ, ᱫᱟᱨᱮ ᱨᱮᱵᱚ ᱢᱟᱪᱟ ᱠᱟᱜ ᱛᱟᱦᱮᱱᱟ, ᱚᱸᱰᱮ ᱵᱚ ᱛᱟᱦᱮᱱ ᱛᱟᱦᱮᱸᱫ, ᱵᱤᱨ ᱨᱮᱱᱟᱜ ᱡᱚ ᱡᱤᱱᱤᱥ ᱵᱚ ᱡᱚᱢ ᱛᱟᱦᱮᱸᱫ᱾ ᱟᱨ ᱱᱚᱣᱟ ᱰᱟᱹᱨ ᱠᱷᱚᱱ ᱦᱟᱱᱟ ᱰᱟᱹᱨ ᱡᱟᱢᱯ ᱛᱟᱦᱮᱱ ᱵᱚ, ᱱᱚᱣᱟ ᱰᱟᱹᱨ ᱠᱷᱚᱱ ᱦᱟᱱᱟ ᱰᱟᱹᱨ ᱵᱚ ᱡᱟᱢᱯ ᱛᱟᱦᱮᱸᱫ, ᱫᱚᱱ ᱜᱚᱫ ᱠᱟᱜᱼᱟ ᱵᱚ᱾ ᱡᱚᱨᱚ ᱵᱟᱲᱮ ᱨᱮ ᱟᱠᱟ ᱟᱛᱮ ᱵᱚ ᱫᱚᱱ ᱛᱟᱦᱮᱸᱫ, ᱦᱟᱱᱟ ᱵᱟᱲᱮ ᱡᱚᱨᱚ ᱠᱷᱚᱱ ᱱᱚᱣᱟ ᱡᱚᱨᱚ ᱵᱟᱲᱮ ᱨᱮ᱾ ᱟᱨ ᱵᱮᱥ ᱵᱮᱥ ᱡᱚ ᱵᱚ ᱡᱚᱢ ᱛᱟᱦᱮᱸᱫ, ᱫᱟᱜ ᱵᱚ ᱧᱩᱭ ᱛᱟᱦᱮᱸᱫ, ᱡᱷᱟᱨᱱᱟ ᱫᱟᱜ᱾ ᱡᱩᱫᱤ ᱪᱮᱫ ᱡᱟᱦᱟᱱᱟᱜ ᱠᱚ ᱡᱚᱵᱽᱨᱟ ᱠᱚ ᱧᱩᱨ ᱠᱟᱱᱟ, ᱱᱚᱝᱠᱟᱭᱟᱵᱚ, ᱛᱤ ᱛᱮᱵᱚ ᱱᱚᱝᱠᱟ ᱵᱚ ᱥᱟᱯᱷᱟᱭᱟ, ᱟᱨ ᱚᱱᱟ ᱱᱚᱝᱠᱟ ᱠᱟᱛᱮ ᱟᱸᱡᱽᱞᱮ ᱠᱟᱛᱮ ᱵᱚ ᱧᱩᱭ ᱛᱟᱦᱮᱸᱫ᱾ ᱚᱱᱠᱟ ᱛᱟᱵᱚ ᱟᱵᱚ ᱦᱚᱲᱢᱚ ᱛᱮᱭᱟᱨ ᱞᱮᱱᱟ᱾ ᱚᱸᱰᱮ ᱪᱮᱫ ᱦᱚᱸ ᱤᱢᱤᱭᱩᱱᱤᱴᱤ ᱰᱤᱥᱚᱨᱰᱟᱨ ᱜᱮ ᱵᱟᱭ ᱛᱟᱦᱮᱸ ᱠᱟᱱᱟ, ᱪᱮᱫ HIV ᱯᱷᱮᱪᱟᱭᱵᱷᱤ ᱮᱰᱥ ᱯᱷᱮᱰᱥ ᱪᱮᱫ ᱦᱚᱸ ᱵᱟᱭ ᱛᱟᱦᱮᱸ ᱠᱟᱱᱟ᱾ ᱱᱚᱣᱟ ᱠᱚᱫᱚ ᱱᱤᱛᱚᱜ ᱵᱚ ᱟᱹᱜᱩ ᱟᱠᱟᱫᱼᱟ, ᱛᱮᱭᱟᱨ ᱟᱠᱟᱫ ᱵᱚ ᱟᱵᱚ ᱛᱮ᱾ ᱟᱨ ᱚᱸᱰᱮ ᱡᱤᱞ ᱵᱚ ᱡᱚᱢ ᱛᱟᱦᱮᱸᱫ ᱨᱮᱦᱚᱸ, ᱯᱷᱟᱥᱴ ᱫᱚ ᱵᱮᱨᱮᱞᱟᱜ ᱡᱤᱞ ᱵᱚ ᱡᱚᱢ ᱛᱟᱦᱮᱸᱫ, ᱥᱮᱠᱮᱱᱰ ᱦᱩᱭᱱᱟ ᱡᱩᱫᱤ ᱵᱚ ᱤᱥᱤᱱᱮᱫ ᱛᱟᱦᱮᱸᱫ, ᱨᱟᱯᱟᱜ ᱠᱟᱛᱮ ᱵᱚ ᱡᱚᱢ ᱛᱟᱦᱮᱸᱫ᱾ ᱟᱨ ᱟᱹᱞᱤᱧ ᱱᱚᱣᱟ ᱵᱟᱹᱞᱤᱧ ᱢᱮᱱᱟ ᱡᱮ ᱢᱚᱥᱞᱟ ᱵᱟᱹᱲᱤᱡ ᱜᱮᱭᱟ, ᱢᱚᱥᱞᱟ ᱵᱟᱹᱲᱤᱡ ᱵᱟᱝ ᱵᱟᱹᱲᱤᱡ ᱨᱮᱦᱚᱸ ᱢᱚᱥᱞᱟ ᱦᱚᱸ ᱨᱟᱱ ᱡᱤᱱᱤᱥ ᱠᱟᱱ ᱜᱮᱭᱟ, ᱠᱤᱱᱛᱩ ᱢᱚᱥᱞᱟ ᱨᱮ ᱪᱮᱫ ᱠᱮᱢᱤᱠᱮᱞ ᱠᱚ, ᱪᱮᱫ ᱜᱩᱸᱰᱟᱹ ᱠᱚ ᱢᱮᱥᱟ ᱠᱟᱛᱮ, ᱰᱩᱯᱞᱤᱠᱮᱴ ᱠᱮᱢᱤᱠᱮᱞ ᱯᱟᱣᱰᱟᱨ ᱢᱮᱥᱟ ᱠᱟᱛᱮ ᱚᱱᱟ ᱛᱮᱭᱟᱨᱚᱜᱼᱟ, ᱚᱱᱟ ᱢᱚᱥᱞᱟ, ᱚᱱᱟ ᱛᱤᱱᱟᱹᱜ ᱵᱟᱹᱲᱤᱡᱼᱟ ᱤᱫᱩ ᱪᱚᱝ᱾ ᱚᱱᱟ ᱢᱟ ᱟᱯᱮ ᱦᱚᱸᱯᱮ ᱧᱮᱞᱮᱫ ᱜᱮᱭᱟ, ᱤᱧ ᱦᱚᱸᱧ ᱵᱟᱲᱟᱭ ᱫᱟᱲᱮᱭᱟᱜ ᱠᱟᱱᱟ ᱛᱤᱱᱟᱹᱜ ᱵᱚ ᱵᱮᱢᱟᱨᱚᱜ ᱠᱟᱱᱟ, ᱪᱮᱫ ᱪᱮᱫ ᱧᱟᱢᱮᱫ ᱵᱚᱱᱟ᱾ ᱛᱚ ᱱᱚᱣᱟ ᱦᱩᱭᱱᱟ ᱟᱹᱞᱤᱧᱟᱜ ᱢᱮᱱ ᱫᱚ, ᱠᱳᱢᱯᱟᱱᱤ ᱠᱚ ᱞᱤᱧ ᱤᱭᱟᱹᱭᱮᱫ ᱠᱚᱣᱟ, ᱵᱞᱮᱢᱮᱫ ᱠᱚᱣᱟ, ᱪᱮ ᱩᱱᱠᱩ ᱢᱚᱱᱮᱨᱮ ᱠᱚᱥᱴᱚ ᱞᱤᱧ ᱮᱢᱟ ᱠᱚ ᱠᱟᱱᱟ, ᱯᱤᱲᱟ ᱞᱤᱧ ᱮᱢᱟ ᱠᱚ ᱠᱟᱱᱟ, ᱚᱱᱟ ᱫᱚ ᱵᱟᱝ᱾ ᱟᱯᱮ ᱯᱮ ᱵᱟᱰᱟᱭ ᱜᱮᱭᱟ ᱪᱮ ᱩᱱᱤ ᱡᱟᱦᱟᱸᱭ ᱠᱳᱢᱯᱟᱱᱤ ᱛᱮᱭᱟᱨᱮᱜᱼᱟ, ᱩᱱᱤ ᱛᱮᱭᱟᱨᱮᱜᱼᱟ, ᱟᱡ ᱦᱚᱸ ᱯᱚᱨᱤᱥᱛᱷᱤᱛᱤ ᱛᱟᱭ ᱢᱤᱫ ᱫᱤᱱ ᱦᱤᱞᱳᱜ ᱠᱷᱟᱨᱟᱯᱚᱜ ᱠᱟᱱ ᱜᱮᱭᱟ᱾ ᱛᱚ ᱟᱵᱚ ᱵᱤᱨ ᱜᱮᱵᱚ ᱪᱟᱞᱟᱣ ᱨᱩᱣᱟᱹᱲᱟ, ᱵᱤᱨ ᱞᱮᱠᱟ ᱵᱚ ᱛᱟᱦᱮᱱᱟ, ᱚᱱᱟ ᱠᱟᱛᱷᱟ ᱫᱚ ᱵᱟᱝ᱾ ᱵᱟᱲᱟᱭ ᱫᱟᱲᱮᱭᱟᱜ ᱢᱟᱵᱚ ᱛᱤᱱᱟᱹᱜ ᱱᱤᱥᱴᱟᱹ, ᱱᱤᱨᱚᱲ, ᱛᱤᱱᱟᱹᱜ ᱥᱟᱯᱷᱟ ᱥᱩᱛᱨᱟᱹ ᱵᱚ ᱛᱟᱦᱮᱱ ᱠᱟᱱ ᱛᱟᱦᱮᱱᱟ ᱚᱸᱰᱮ, ᱟᱨ ᱱᱤᱛᱚᱜ ᱚᱠᱟ ᱞᱮᱠᱟ ᱵᱚ ᱛᱟᱦᱮᱱ ᱠᱟᱱᱟ᱾ ᱱᱤᱛᱚᱜ ᱟᱵᱚ ᱦᱟᱸᱰᱮ ᱵᱚ ᱫᱚᱱᱮᱫ ᱛᱟᱦᱮᱸᱫ, ᱫᱟᱨᱮ ᱠᱷᱚᱱ ᱦᱟᱱᱟ ᱫᱟᱨᱮ, ᱱᱚᱣᱟ ᱫᱟᱨᱮ ᱠᱷᱚᱱ ᱦᱟᱱᱟ ᱫᱟᱨᱮ, ᱯᱤᱭᱳᱨ ᱚᱠᱥᱤᱡᱮᱱ ᱤᱱᱴᱮᱠ ᱛᱟᱦᱮᱸ ᱠᱟᱱᱟ᱾ ᱱᱤᱛᱚᱜ ᱫᱚ ᱯᱤᱭᱳᱨ ᱚᱠᱥᱤᱡᱮᱱ ᱤᱱᱴᱮᱠ ᱜᱮ ᱵᱟᱹᱱᱩᱜᱼᱟ᱾ ᱟᱵᱚᱣᱟᱜ ᱢᱟ ᱦᱟᱸᱰᱮ ᱫᱚ ᱛᱟᱵᱚ ᱛᱟᱦᱮᱸ ᱠᱟᱱᱟ ᱥᱤᱠᱟᱨᱮᱫ ᱛᱟᱦᱮᱸᱫ ᱠᱚ, ᱢᱟᱱᱮ ᱥᱮᱸᱫᱽᱨᱟ ᱠᱟᱛᱮ ᱵᱚ ᱡᱚᱢ ᱛᱟᱦᱮᱸᱫ ᱡᱤᱞ, ᱫᱟᱨᱮ ᱫᱟᱨᱮ ᱟᱠᱟ ᱟᱛᱮ, ᱫᱚᱱ ᱟᱛᱮ, ᱠᱷᱚᱲ ᱯᱟᱠᱚᱲ ᱜᱚᱫ ᱟᱛᱮ ᱵᱚ ᱡᱚᱢᱮᱫ ᱛᱟᱦᱮᱸᱫ, ᱡᱷᱟᱨᱱᱟ ᱫᱟᱜ ᱵᱚ ᱧᱩᱭᱮᱫ ᱛᱟᱦᱮᱸᱫ, ᱱᱤᱨᱚᱲ ᱨᱮᱵᱚ ᱛᱟᱦᱮᱸ ᱠᱟᱱᱟ᱾ ᱮᱠᱥᱟᱨᱥᱟᱭᱤᱡᱽ ᱵᱚᱰᱤ ᱦᱩᱭᱩᱜ ᱠᱟᱱ ᱛᱟᱦᱮᱸᱫ, ᱠᱟᱯᱷᱤ ᱮᱠᱥᱟᱨᱥᱟᱭᱤᱡᱽ ᱦᱩᱭᱩᱜ ᱠᱟᱱ ᱛᱟᱦᱮᱸᱫ, ᱟᱹᱰᱤ ᱥᱟᱯᱷᱤᱥᱤᱭᱮᱱᱴ ᱮᱠᱥᱟᱨᱥᱟᱭᱤᱡᱽ ᱦᱩᱭᱩᱜ ᱠᱟᱱ ᱛᱟᱦᱮᱸᱫ᱾ ᱱᱤᱛᱚᱜ ᱪᱮᱫ ᱵᱚ ᱪᱤᱠᱟᱹᱭᱮᱫᱟ? ᱟᱵᱚᱣᱟᱜ ᱩᱱᱟᱹᱜ ᱵᱚ ᱚᱞ ᱯᱟᱲᱦᱟᱣ ᱮᱱᱟ, ᱩᱱᱟᱹᱜ ᱵᱚ ᱢᱚᱰᱟᱨᱱ ᱮᱱᱟ, ᱱᱤᱛᱚᱜ ᱫᱚ ᱫᱤᱱ ᱵᱮᱲᱟ ᱵᱚ ᱡᱟᱹᱯᱤᱫ ᱠᱟᱜ ᱠᱟᱱᱟ, ᱟᱨ ᱵᱟᱝ ᱫᱤᱱ ᱵᱮᱲᱟ ᱵᱚ ᱠᱟᱹᱢᱤ ᱠᱟᱱ ᱨᱮᱦᱚᱸ ᱚᱠᱟ ᱨᱮᱪᱚᱝ ᱚᱯᱷᱤᱥ ᱨᱮ ᱱᱚᱝᱠᱟᱢ ᱫᱩᱲᱩᱵ ᱠᱟᱱᱟ, ᱱᱚᱝᱠᱟ ᱡᱚᱢ ᱴᱷᱤᱠ ᱠᱟᱛᱮ, ᱢᱚᱥᱞᱟ ᱯᱚᱥᱞᱟ ᱠᱚ ᱡᱚᱛᱚᱢ ᱡᱚᱢ ᱴᱷᱤᱠ ᱟᱠᱟᱫ, ᱡᱤᱞ ᱦᱟᱹᱠᱩ ᱠᱚ ᱪᱮᱫ ᱠᱚᱪᱚᱢ ᱡᱚᱢ ᱟᱠᱟᱫ, ᱯᱩᱨᱟᱹ ᱢᱚᱰᱟᱨᱱ ᱯᱷᱩᱰ, ᱟᱨ ᱱᱚᱝᱠᱟᱢ ᱫᱩᱲᱩᱵ ᱠᱟᱱᱟ ᱱᱤᱝᱠᱟᱹ ᱛᱮ, ᱟᱨ ᱱᱚᱝᱠᱟ ᱠᱚᱢᱯᱤᱭᱩᱴᱟᱨ ᱱᱚᱝᱠᱟᱢ ᱪᱟᱹᱞᱩ ᱵᱟᱲᱟᱭᱟ, ᱴᱤᱯ ᱴᱟᱯ ᱴᱟᱯ, ᱴᱤᱯ ᱴᱟᱯ ᱴᱟᱯ, ᱥᱮᱛᱟᱜ ᱠᱷᱚᱱ ᱟᱹᱭᱩᱵ ᱫᱷᱟᱹᱵᱤᱡ ᱱᱚᱣᱟ ᱫᱚ ᱜᱚᱪᱷᱟ ᱟᱠᱟᱱᱟ, ᱱᱚᱣᱟ ᱫᱚ ᱵᱟᱭ ᱨᱚᱲᱚᱡᱚᱜ ᱠᱟᱱᱟ ᱪᱮᱫ ᱦᱚᱸ᱾ ᱦᱮᱸ ᱪᱮ? ᱱᱚᱝᱠᱟ ᱦᱚᱸ ᱠᱟᱱᱟ, ᱮᱱᱠᱷᱟᱱ ᱩᱱᱤ ᱫᱚ ᱫᱩᱱᱤᱭᱟᱹ ᱜᱮᱥ, ᱫᱩᱱᱤᱭᱟᱹ ᱰᱟᱭᱟᱵᱮᱴᱤᱥ, ᱫᱩᱱᱤᱭᱟᱹ ᱯᱨᱮᱥᱟᱨ, ᱫᱩᱱᱤᱭᱟᱹ ᱪᱮᱫ, ᱩᱱᱤᱭᱟᱜ ᱫᱷᱩᱝᱜᱤᱭᱟᱹ ᱟᱹᱰᱤ ᱵᱟᱭ ᱴᱷᱤᱠ ᱥᱚᱣᱟ᱾ ᱚᱱᱠᱟ ᱦᱩᱭᱩᱜ ᱠᱟᱱᱟ᱾ ᱯᱩᱨᱟᱹ ᱜᱮᱥᱴᱨᱤᱠᱚᱜ ᱠᱟᱱᱟ᱾ ᱜᱮᱥᱴᱨᱤᱠ ᱜᱮ ᱵᱟᱭ ᱪᱟᱵᱟᱜ ᱠᱟᱱ, ᱚᱠᱚᱭ ᱢᱟᱨᱟᱝ ᱢᱟᱨᱟᱝ ᱥᱯᱮᱥᱟᱞᱤᱥᱴ ᱴᱷᱮᱱᱮᱢ ᱪᱟᱞᱟᱜ ᱨᱮᱦᱚᱸ, ᱜᱮᱥᱴᱨᱳᱮᱱᱴᱨᱳᱞᱚᱡᱤᱥᱴ ᱠᱚᱢ ᱠᱩᱫᱟᱹᱣ ᱵᱷᱟᱜᱟᱜᱼᱟ, ᱠᱩᱫᱟᱹᱣ ᱠᱩᱫᱟᱹᱣ ᱛᱮᱢ ᱟᱫ ᱪᱟᱵᱟ ᱠᱚᱣᱟ, ᱵᱟᱝᱠᱷᱟᱱ ᱩᱠᱩᱱᱟᱠᱚ, ᱵᱟᱝᱠᱷᱟᱱ ᱟᱯᱱᱟᱨ ᱢᱤᱫ ᱫᱚᱢ ᱟᱨᱦᱚᱸ ᱮᱴᱟᱜ ᱥᱮᱫ, ᱟᱨᱦᱚᱸ ᱪᱩᱨᱟᱹᱱ ᱵᱟᱵᱟ ᱴᱷᱮᱱᱮᱢ ᱥᱮᱴᱮᱨᱚᱜᱼᱟ᱾ ᱚᱱᱮ ᱚᱱᱠᱟ ᱠᱟᱛᱷᱟ᱾ ᱛᱚ ᱟᱵᱚᱣᱟᱜ ᱱᱚᱰᱮᱱᱟᱜ ᱢᱚᱰᱟᱨᱱ ᱞᱟᱭᱤᱯᱷ ᱨᱮ ᱪᱮᱫ ᱪᱤᱠᱟᱹᱭᱮᱱᱟ? ᱡᱚᱛᱚᱣᱟᱜ ᱩᱞᱴᱟᱹ ᱯᱩᱞᱴᱟᱹ ᱪᱟᱵᱟ ᱟᱠᱟᱱᱟ᱾ ᱱᱚᱰᱮ ᱚᱠᱚᱭ ᱫᱚᱵᱚ ᱢᱮᱱᱟ ᱧᱤᱫᱟᱹ ᱵᱚ ᱠᱟᱹᱢᱤᱭᱟ, ᱧᱤᱫᱟᱹ᱾ ᱫᱤᱱ ᱵᱮᱲᱟ ᱫᱚ ᱵᱚ ᱡᱟᱹᱯᱤᱫᱟ, ᱧᱤᱫᱟᱹ ᱥᱤ ᱥᱤᱯᱴ, ᱥᱤ ᱥᱤᱯᱴ ᱵᱚ ᱠᱟᱹᱢᱤᱭᱟ᱾ ᱦᱚᱲᱢᱚ ᱦᱚᱸ ᱛᱟᱵᱚ ᱥᱤ ᱥᱤᱯᱴ ᱮᱱᱟ, ᱡᱚᱛᱚᱣᱟᱜ ᱥᱤ ᱥᱤᱯᱴ, ᱡᱚᱛᱚᱣᱟᱜ ᱞᱟᱭᱤᱯᱷ ᱦᱚᱸ ᱥᱤ ᱥᱤᱯᱴ, ᱮᱡᱽ ᱦᱚᱸ ᱥᱤ ᱥᱤᱯᱴ, ᱱᱤᱡᱮᱨᱟᱜ ᱞᱟᱭᱤᱯᱷ ᱨᱮᱱᱟᱜ ᱡᱚᱛᱚᱣᱟᱜ ᱥᱤ ᱥᱤᱯᱴ ᱪᱟᱵᱟᱭᱮᱱᱟ᱾ ᱥᱤ ᱢᱟᱱᱮ ᱯᱩᱨᱟᱹ ᱟᱵᱚᱣᱟᱜ ᱡᱤᱱᱫᱮᱜᱤ ᱨᱮᱜᱮ ᱟᱹᱭᱩᱵ ᱮᱱᱟ ᱱᱤᱛᱚᱜ, ᱟᱨ ᱢᱟᱨᱥᱟᱞ ᱫᱚ ᱵᱟᱹᱱᱩᱜᱼᱟ, ᱪᱟᱵᱟᱭᱮᱱᱟ᱾ ᱪᱤᱠᱟᱹᱛᱮ ᱟᱵᱚ ᱪᱟᱸᱫᱳ ᱵᱚᱸᱜᱟᱭ ᱮᱢᱟᱫ ᱵᱚᱱ ᱛᱟᱦᱮᱸᱫ, ᱫᱤᱱ ᱵᱮᱲᱟ ᱫᱚᱵᱚ ᱠᱷᱟᱴᱟᱜᱼᱟ, ᱧᱤᱫᱟᱹ ᱫᱚ ᱟᱨᱟᱢ ᱛᱮᱵᱚ ᱡᱟᱹᱯᱤᱫᱟ, ᱯᱷᱨᱮᱥ ᱛᱟᱡᱟ ᱟᱵᱚ ᱡᱚᱢᱟ᱾ ᱱᱤᱛᱚᱜ ᱢᱟ ᱡᱚᱛᱚᱣᱟᱜ ᱥᱟᱞᱯᱮᱴ ᱪᱟᱵᱟᱭᱮᱱᱟ᱾ ᱦᱚᱛᱚᱫ ᱨᱮᱠᱚ ᱤᱧᱡᱮᱠᱥᱚᱱᱟᱜ ᱠᱟᱱᱟ, ᱯᱚᱴᱚᱞ ᱢᱟᱠᱚ ᱨᱚᱝ ᱮᱜᱼᱟ, ᱟᱹᱰᱤ ᱯᱨᱚᱠᱟᱨ ᱡᱤᱱᱤᱥ ᱛᱮᱭᱟᱨᱚᱜ ᱠᱟᱱᱟ᱾ ᱟᱪᱪᱷᱟ, ᱛᱟᱨᱯᱚᱨᱮ ᱦᱩᱭᱱᱟ ᱢᱚᱰᱟᱨᱱ ᱯᱷᱩᱰ ᱛᱟᱵᱚ᱾ ᱢᱚᱰᱟᱨᱱ ᱯᱷᱩᱰ ᱫᱚ ᱛᱤᱥ ᱫᱤᱱ ᱪᱚᱝ ᱮᱢ ᱛᱮᱭᱟᱨ ᱟᱠᱟᱫ, ᱢᱤᱫᱴᱤᱡ ᱯᱚᱞᱤᱛᱷᱤᱱ ᱞᱮᱠᱟᱱᱟᱜ ᱨᱮ ᱥᱟᱢᱵᱟᱣ ᱠᱟᱜ ᱢᱮ, ᱢᱤᱫ ᱥᱮᱨᱢᱟ ᱜᱟᱱ ᱛᱟᱦᱮᱸ ᱦᱚᱪᱚᱣᱟᱱ, ᱟᱨ ᱚᱱᱟ ᱚᱰᱚᱠ ᱠᱟᱛᱮ ᱡᱚᱢ ᱢᱮ᱾ ᱮᱱᱠᱷᱟᱱ ᱢᱤᱫ ᱥᱮᱨᱢᱟ ᱯᱚᱨᱮ ᱦᱚᱸ ᱚᱱᱟ ᱵᱟᱥᱱᱟ ᱫᱚ ᱵᱮᱥ ᱜᱮ ᱛᱟᱦᱮᱱ ᱠᱟᱱᱟ, ᱥᱮᱭᱟ ᱥᱮᱭᱟ ᱫᱚ ᱵᱟᱭ ᱥᱚ ᱠᱟᱱᱟ᱾ ᱪᱮᱫ ᱞᱮᱠᱟᱨᱮ ᱵᱟᱭ ᱥᱚ ᱠᱟᱱᱟ? ᱚᱲᱟᱜ ᱨᱮ ᱫᱟᱠᱟᱭ ᱢᱮ ᱟᱨ ᱢᱤᱫᱴᱤᱡ ᱯᱞᱟᱥᱴᱤᱠ ᱨᱮ, ᱯᱚᱞᱤᱛᱷᱤᱱ ᱨᱮ ᱥᱟᱢᱵᱟᱣ ᱠᱟᱛᱮ ᱥᱤᱞ ᱠᱟᱛᱮ ᱢᱤᱫ ᱥᱮᱨᱢᱟ ᱫᱚᱦᱚ ᱠᱟᱜ ᱢᱮ, ᱚᱱᱟ ᱥᱚ ᱠᱟᱱᱟ ᱪᱮ ᱵᱟᱭ ᱥᱚ ᱠᱟᱱᱟ? ᱠᱤᱱᱛᱩ ᱱᱚᱝᱠᱟ ᱠᱚ ᱛᱮᱭᱟᱨ ᱟᱠᱟᱫ ᱵᱚᱱᱟ, ᱟᱠᱚ ᱠᱚ ᱥᱟᱢᱵᱟᱣᱮᱫᱼᱟ ᱟᱨ ᱥᱚ ᱜᱮ ᱵᱟᱭ ᱥᱚ ᱠᱟᱱᱟ, ᱠᱷᱟᱨᱟᱯ ᱫᱚ ᱥᱤᱵᱤᱞ ᱜᱮ ᱥᱚ ᱠᱟᱱᱟ, ᱟᱨ ᱠᱚ ᱡᱚᱢᱮᱫᱼᱟ ᱢᱤᱫ ᱥᱮᱨᱢᱟ ᱯᱚᱨᱮ ᱦᱚᱸ, 6 ᱢᱟᱥ ᱯᱚᱨᱮ ᱦᱚᱸ᱾ ᱮᱱᱠᱷᱟᱱ ᱪᱮᱫ ᱪᱮᱠᱟ ᱠᱚᱜ ᱠᱟᱱᱟ? ᱚᱱᱟ ᱥᱚᱸᱫᱷᱟᱲ ᱜᱮ ᱥᱚ ᱠᱟᱱᱟ, ᱚᱸᱰᱮ ᱠᱮᱢᱤᱠᱮᱞ ᱢᱮᱥᱟ ᱛᱮ ᱯᱨᱚᱥᱮᱥᱰ ᱠᱚᱜ ᱠᱟᱱᱟ᱾ ᱠᱷᱟᱨᱟᱯ ᱚᱸᱡᱽᱨᱟ ᱥᱮᱭᱟ ᱵᱟᱭ ᱥᱚᱣᱟ, ᱚᱱᱟ ᱵᱚ ᱡᱚᱢᱟ, ᱟᱵᱚᱣᱟᱜ ᱞᱟᱡ ᱨᱮᱦᱚᱸ ᱵᱟᱭ ᱰᱟᱭᱡᱮᱥᱴᱚᱜᱼᱟ᱾ ᱥᱴᱚᱢᱟᱠ ᱨᱮ, ᱤᱱᱴᱮᱥᱴᱟᱭᱤᱱ ᱨᱮ, ᱟᱵᱚᱣᱟᱜ ᱚᱱᱛᱚᱱᱚᱲᱤ ᱠᱚᱨᱮ ᱫᱚ ᱟᱵᱚ ᱵᱮᱢᱟᱨ ᱛᱮᱭᱟᱨᱚᱜᱼᱟ᱾ ᱚᱱᱠᱟ ᱯᱮᱠᱤᱝ ᱴᱷᱤᱠ ᱠᱟᱛᱮ ᱵᱚ ᱡᱚᱢ ᱠᱟᱜ ᱠᱟᱱᱟ᱾ ᱚᱱᱟ ᱠᱷᱚᱱ ᱛᱚ ᱵᱮᱥ ᱢᱟ ᱟᱵᱚ ᱟᱹᱛᱩ ᱴᱚᱞᱟ ᱠᱚᱨᱮ ᱵᱚᱰᱚ ᱡᱷᱟᱹᱱᱤ ᱛᱮᱱᱟᱜ ᱧᱩ, ᱮᱠ ᱥᱚᱯᱛᱟ ᱜᱟᱱ ᱚᱱᱟ ᱫᱚ ᱛᱟᱦᱮᱱ ᱠᱟᱱᱟ, ᱚᱱᱟ ᱯᱚᱨᱮ ᱫᱚ ᱪᱟᱵᱟᱜ ᱠᱟᱱᱟ᱾ ᱦᱟᱱᱟ ᱢᱟ ᱛᱤᱱᱟᱹᱜ ᱛᱤᱱᱟᱹᱜ ᱫᱤᱱᱟᱜ, ᱟᱫᱚ ᱵᱚᱰᱚᱡ ᱦᱟᱺᱰᱤ ᱫᱚ ᱡᱚᱡᱚ ᱢᱚᱨᱚᱡ ᱜᱮ ᱥᱚᱣᱟ, ᱦᱟᱱᱟ ᱫᱚ ᱛᱟᱡᱟ ᱜᱮ ᱥᱚᱣᱟ, ᱤᱱᱟᱹ ᱤᱱᱟᱹᱜ ᱯᱷᱟᱨᱟᱠ᱾ ᱟᱨ ᱡᱤᱞ ᱠᱚ ᱪᱮᱫ ᱠᱚ ᱚᱠᱟ ᱠᱚᱨᱮ ᱯᱷᱨᱤᱡᱽ ᱠᱚᱨᱮ ᱫᱚᱦᱚᱣᱟᱜ ᱛᱤᱱᱟᱹᱜ ᱫᱤᱱᱟᱜ ᱠᱚᱵᱚ ᱡᱚᱢᱮᱫᱼᱟ, ᱚᱱᱟ ᱨᱮᱱᱟᱜ ᱠᱚ ᱤᱧ ᱵᱟᱰᱟᱭ ᱵᱟᱹᱱᱩᱜᱼᱟ᱾ ᱡᱚᱢᱮᱫᱼᱟ ᱵᱚ ᱥᱚᱠᱛᱚ ᱫᱤᱱᱟᱜ, ᱛᱤᱥᱟᱜ ᱪᱚᱝ, ᱟᱨ ᱫᱤᱱ ᱵᱮᱲᱟ ᱫᱚᱵᱚ ᱡᱟᱹᱯᱤᱫᱮᱜᱼᱟ, ᱧᱤᱫᱟᱹ ᱵᱚ ᱠᱟᱹᱢᱤ ᱠᱟᱱᱟ᱾ ᱱᱚᱝᱠᱟᱱ ᱠᱟᱱᱟ ᱛᱟᱵᱚ ᱞᱟᱭᱤᱯᱷ, ᱢᱮᱱᱠᱷᱟᱱ ᱚᱱᱟ ᱨᱮᱱᱟᱜ ᱞᱟᱥᱴᱤᱝ ᱚᱠᱟᱨᱮ ᱦᱩᱭᱩᱜᱼᱟ? ᱟᱨ ᱚᱱᱟ ᱟᱭᱩᱨᱵᱮᱫᱤᱠ ᱛᱮᱵᱚ ᱴᱨᱤᱴᱢᱮᱱᱴᱟ᱾ ᱟᱪᱪᱷᱟ, ᱱᱚᱣᱟ ᱟᱭᱩᱨᱵᱮᱫᱤᱠ ᱫᱚ ᱱᱚᱣᱟ ᱢᱚᱰᱟᱨᱱ ᱞᱟᱭᱤᱯᱷ ᱨᱮᱫᱚ ᱞᱟᱥᱴᱤᱝ ᱜᱮ ᱛᱟᱭ ᱵᱟᱹᱱᱩᱜᱼᱟ᱾ ᱟᱭᱩᱨᱵᱮᱫᱤᱠ ᱨᱮᱱᱟᱜ ᱵᱷᱮᱞᱩ ᱜᱮ ᱵᱟᱹᱱᱩᱜᱼᱟ᱾ ᱱᱚᱰᱮ ᱢᱟ ᱵᱚᱸᱜᱟ ᱵᱟᱵᱚ ᱴᱷᱤᱠᱟᱹᱭ ᱠᱟᱱᱟ, ᱪᱟᱸᱫᱚ ᱵᱚᱸᱜᱟ ᱵᱚ ᱠᱟᱨᱟᱲ ᱠᱟᱯᱟᱴ ᱠᱟᱭ ᱠᱟᱱᱟ᱾ ᱟᱨ ᱟᱭᱩᱨᱵᱮᱫ ᱢᱟ ᱩᱱᱠᱩ ᱠᱚ ᱵᱷᱟᱹᱵᱤ ᱠᱚᱣᱟ ᱡᱟᱦᱟᱸᱭ ᱠᱚᱠᱚ ᱢᱩᱨᱩᱠ ᱜᱮᱭᱟ, ᱚᱥᱤᱠᱠᱷᱤᱛ ᱜᱮᱭᱟ ᱠᱚ, ᱚᱡᱷᱟ ᱱᱟᱦᱟᱜ ᱠᱚ ᱵᱷᱟᱹᱵᱤ ᱠᱚᱣᱟ ᱛᱟᱵᱚ ᱟᱭᱩᱨᱵᱮᱫᱤᱠ ᱵᱚᱞᱮ ᱚᱡᱷᱟ ᱞᱮᱠᱟ᱾ ᱤᱧ ᱫᱚ ᱵᱟᱹᱧ ᱢᱮᱱᱟ, ᱤᱧᱟᱹᱜ ᱢᱮᱱ ᱫᱚ ᱚᱡᱷᱟ ᱠᱚ ᱠᱷᱟᱨᱟᱯ ᱠᱚᱣᱟ, ᱚᱱᱟ ᱫᱚ ᱵᱟᱹᱧ ᱢᱮᱱᱟ᱾ ᱚᱡᱷᱟ ᱦᱚᱸᱠᱚ ᱵᱮᱥ ᱜᱮᱭᱟ᱾ ᱚᱨᱤᱡᱤᱱᱟᱞ ᱚᱡᱷᱟ ᱡᱟᱦᱟᱸᱭ ᱠᱟᱱᱟᱭ, ᱩᱱᱤ ᱫᱚ ᱡᱚᱛᱚᱣᱟᱜ ᱴᱷᱤᱠᱟᱹ ᱫᱟᱲᱮᱭᱟᱜᱼᱟ, ᱵᱮᱥ ᱚᱡᱷᱟ᱾ ᱛᱚ ᱟᱭᱩᱨᱵᱮᱫ ᱵᱟᱞᱟ ᱫᱚ ᱱᱚᱝᱠᱟ ᱠᱚ ᱵᱷᱟᱹᱵᱤ ᱠᱮᱫ ᱠᱚᱣᱟ, ᱥᱟᱢᱛᱷᱤᱝ ᱵᱮᱠᱣᱟᱨᱰ ᱠᱤᱪᱷᱩ, ᱱᱩᱠᱩ ᱫᱚ ᱵᱟᱠᱚ ᱵᱟᱰᱟᱭᱟ᱾ ᱟᱨ ᱟᱞᱮ ᱡᱟᱦᱟᱸ ᱛᱷᱤᱭᱳᱨᱤ ᱞᱮ ᱯᱟᱲᱦᱟᱣ ᱵᱟᱲᱟ ᱟᱠᱟᱫᱼᱟ ᱪᱮ, ᱢᱚᱰᱟᱨᱱ ᱥᱟᱭᱮᱱᱥ ᱵᱟᱞᱟ, ᱚᱱᱟ ᱛᱷᱤᱭᱳᱨᱤ ᱜᱮ ᱯᱷᱟᱭᱱᱟᱞ ᱛᱷᱤᱭᱳᱨᱤ ᱠᱟᱱᱟ ᱟᱨ ᱵᱮᱥᱴ ᱛᱷᱤᱭᱳᱨᱤ ᱠᱟᱱᱟ᱾ ᱵᱟᱴ ᱚᱱᱟ ᱨᱮ ᱠᱤᱪᱷᱩ ᱠᱷᱚᱴ ᱢᱮᱱᱟᱜᱼᱟ, ᱚᱱᱟ ᱤᱫᱤ ᱛᱮᱜᱮ ᱛᱮᱦᱮᱧ ᱢᱟᱨᱟᱝ ᱢᱟᱨᱟᱝ ᱵᱮᱢᱟᱨ ᱨᱮᱱᱟᱜ ᱥᱚᱢᱟᱫᱷᱟᱱ ᱵᱟᱭ ᱤᱫᱤ ᱫᱟᱲᱮᱭᱟᱜ ᱠᱟᱱᱟ᱾ ᱩᱱᱟᱹᱜ ᱰᱷᱮᱨ ᱢᱮᱰᱤᱠᱮᱞ ᱥᱟᱭᱮᱱᱥ ᱛᱟᱵᱚ ᱢᱮᱱᱟᱜᱼᱟ, ᱮᱠᱫᱚᱢ ᱱᱚᱜᱼᱚ ᱱᱚᱝᱠᱟ ᱱᱚᱣᱟ ᱠᱚᱨᱳᱱᱟ ᱵᱮᱢᱟᱨ ᱥᱟᱢᱱᱟ ᱨᱮ ᱟᱹᱱᱴᱷᱩᱭᱮᱱᱟ᱾ ᱪᱮᱫ ᱵᱮᱢᱟᱨ ᱠᱚ ᱚᱰᱚᱠ ᱠᱮᱜᱼᱟ, ᱟᱠᱚ ᱜᱮᱠᱚ ᱤᱱᱵᱷᱮᱱᱴ ᱠᱮᱜᱼᱟ᱾ ᱡᱟᱦᱟᱸ ᱞᱮᱠᱟ ᱢᱟᱱᱮ ᱟᱱᱴᱤᱵᱷᱟᱭᱨᱟᱥ ᱡᱟᱦᱟᱸᱭ ᱚᱰᱚᱠ ᱟᱠᱟᱫ, ᱩᱱᱤ ᱜᱮ ᱵᱷᱟᱭᱨᱟᱥ ᱮ ᱚᱰᱚᱠ ᱟᱠᱟᱫ, ᱠᱚᱢᱯᱤᱭᱩᱴᱟᱨ ᱞᱮᱠᱟ, ᱚᱱᱮ ᱚᱱᱠᱟ᱾ ᱛᱚ ᱢᱚᱰᱟᱨᱱ ᱨᱮ ᱡᱩᱜᱽ ᱨᱮ ᱟᱭᱩᱨᱵᱮᱫ ᱨᱮᱱᱟᱜ ᱵᱷᱮᱞᱩ ᱵᱟᱹᱱᱩᱜᱼᱟ, ᱟᱭᱩᱨᱵᱮᱫ ᱵᱟᱠᱚ ᱵᱟᱲᱟᱭᱟ ᱪᱮᱫ ᱠᱟᱱᱟ᱾ ᱟᱪᱪᱷᱟ, ᱟᱨ ᱟᱵᱚᱣᱟᱜ ᱠᱷᱟᱱ ᱯᱟᱱ ᱦᱚᱸ ᱱᱚᱝᱠᱟᱱ ᱜᱮᱭᱟ᱾ ᱢᱚᱰᱟᱨᱱ ᱥᱟᱭᱮᱱᱥ, ᱢᱚᱰᱟᱨᱱ ᱡᱩᱜᱽ ᱨᱮ ᱪᱮᱫ ᱪᱤᱠᱟᱹᱭᱮᱱᱟ? ᱡᱟᱦᱟᱸ ᱛᱤᱱᱟᱹᱜ ᱜᱮ ᱯᱮᱠᱮᱡᱽ ᱯᱷᱩᱰ ᱥᱮᱴᱮᱨᱚᱜ ᱠᱟᱱᱟ ᱢᱤᱫ ᱥᱮᱨᱢᱟ ᱢᱟᱲᱟᱝ ᱨᱮᱱᱟᱜ, ᱚᱱᱟ ᱯᱷᱟᱥᱴ ᱴᱨᱟᱭᱟᱞᱚᱜᱼᱟ ᱚᱠᱟᱨᱮ? ᱱᱚᱰᱮ ᱴᱨᱟᱭᱟᱞᱚᱜᱼᱟ᱾ ᱚᱠᱚᱭ ᱚᱲᱟᱜ ᱨᱮ ᱢᱤᱫᱴᱤᱡ ᱦᱩᱰᱤᱧ ᱫᱷᱟᱨᱟ ᱞᱮᱴᱠᱟ ᱢᱮᱱᱟᱭᱟ, ᱡᱟᱦᱟᱸᱭ ᱵᱚ ᱦᱮᱵᱮ ᱵᱟᱲᱟᱭ ᱠᱟᱱᱟ, ᱩᱱᱠᱩ ᱚᱲᱟᱜ ᱨᱮ ᱡᱩᱫᱤ ᱯᱮᱲᱟ ᱠᱚ ᱦᱤᱡᱩᱜᱼᱟ ᱡᱟᱦᱟᱸᱭ ᱜᱮ, ᱢᱚᱱᱮ ᱠᱚᱨᱚ ᱤᱧ ᱪᱟᱞᱟᱜ ᱠᱟᱱᱟ ᱚᱠᱚᱭ ᱛᱟᱠᱚ ᱚᱲᱟᱜ ᱪᱚᱝ, ᱚᱸᱰᱮ ᱦᱚᱸ ᱯᱮᱲᱟ ᱚᱲᱟᱜ ᱠᱟᱱᱟ, ᱞᱮᱴᱠᱟ ᱠᱚ ᱢᱮᱱᱟᱜ ᱠᱚᱣᱟ, ᱪᱮᱫ ᱤᱧ ᱤᱫᱤ ᱛᱚᱨᱟ ᱠᱚᱣᱟ? ᱱᱚᱣᱟ ᱢᱤᱫᱴᱤᱡ ᱪᱮᱫ ᱪᱚᱝ ᱯᱮᱠᱮᱡᱽ ᱯᱷᱩᱰ ᱠᱟᱱᱟ᱾ ᱯᱮᱠᱮᱡᱽ ᱯᱷᱩᱰ ᱢᱟᱱᱮ ᱤᱧ ᱫᱚ ᱩᱱᱠᱩ ᱠᱳᱢᱯᱟᱱᱤ ᱠᱚᱦᱚᱸ ᱵᱟᱹᱧ ᱵᱞᱮᱢᱮᱫ ᱠᱚᱣᱟ, ᱢᱤᱠᱥᱪᱟᱨ ᱛᱟᱱᱟᱜ ᱤᱧ ᱤᱫᱤᱭᱟᱭ ᱠᱟᱱᱟ᱾ ᱛᱚ ᱩᱱᱤ ᱦᱩᱰᱤᱧ ᱦᱩᱰᱤᱧ ᱤᱧᱡᱤᱱ ᱦᱚᱞᱟ ᱢᱟᱦᱫᱮᱨ ᱡᱚᱱᱢᱚ ᱞᱮᱴᱠᱟ ᱫᱟᱬᱟ ᱵᱟᱲᱟᱭᱟ, ᱢᱤᱠᱥᱪᱟᱨ ᱯᱚᱠᱮᱴ ᱤᱧ ᱥᱟᱵ ᱟᱫᱮᱭᱟ᱾ ᱩᱱᱤ ᱫᱚ ᱢᱤᱫᱴᱤᱡ ᱡᱮᱢᱚᱱ ᱢᱤᱫᱴᱤᱡ ᱰᱟᱥᱴᱵᱤᱱ ᱠᱟᱱᱟᱭ, ᱦᱮᱸ ᱥᱮ? ᱢᱟᱱᱮ ᱴᱨᱟᱭᱟᱞ ᱢᱮᱥᱤᱱ ᱠᱟᱱᱟ, ᱚᱸᱰᱮ ᱚᱱᱟ ᱢᱤᱠᱥᱪᱟᱨ ᱱᱤᱱᱟᱹᱜ ᱜᱟᱱ ᱯᱚᱠᱮᱴ ᱨᱮᱱᱟᱜ ᱴᱨᱟᱭᱟᱞ ᱩᱱᱤᱭᱟᱜ ᱤᱭᱟᱹ ᱨᱮ, ᱢᱟ ᱱᱚᱣᱟ ᱡᱚᱢ ᱠᱟᱜ ᱢᱮ᱾ ᱟᱨ ᱚᱱᱟ ᱡᱚᱢ ᱠᱮᱫ, ᱠᱤᱪᱷᱩ ᱫᱮᱨᱤ ᱯᱚᱨᱮ ᱟᱨᱦᱚᱸ ᱚᱠᱚᱭ ᱪᱚᱝ ᱦᱮᱡ ᱮᱱᱟ, ᱩᱱᱤ ᱦᱮᱵᱮᱨ ᱤᱫᱤ ᱠᱮᱫᱟᱭ ᱚᱠᱟ ᱥᱮᱫ ᱪᱚᱝ, ᱚᱱᱛᱮ ᱨᱮ ᱟᱨᱦᱚᱸ ᱠᱩᱨᱠᱩᱨᱮ ᱠᱤᱨᱤᱧ ᱜᱚᱫ ᱟᱫᱮᱭᱟ, ᱚᱱᱟ ᱦᱚᱸᱭ ᱛᱚᱵᱮ ᱮᱱᱟ᱾ ᱟᱨᱦᱚᱸ ᱠᱤᱪᱷᱩ ᱫᱮᱨᱤ ᱯᱚᱨᱮ ᱜᱩᱞᱜᱩᱞᱟ ᱞᱮ ᱧᱮᱞ ᱧᱟᱢ ᱮᱱᱟ, ᱚᱱᱟ ᱪᱮ ᱚᱠᱟ ᱡᱤᱱᱤᱥ ᱪᱚᱝ ᱮ ᱡᱚᱢ ᱠᱮᱜᱼᱟ᱾ ᱢᱤᱫᱴᱤᱡ ᱦᱩᱰᱤᱧ ᱦᱩᱰᱤᱧ ᱤᱧᱡᱤᱱ ᱡᱟᱦᱟᱸ ᱠᱚ ᱢᱮᱛᱟᱜᱼᱟ, ᱡᱚᱛᱚᱣᱟᱜ ᱛᱟᱭ ᱦᱩᱰᱤᱧ ᱦᱩᱰᱤᱧ ᱜᱮᱭᱟ, ᱥᱴᱚᱢᱟᱠ ᱦᱩᱰᱤᱧ ᱜᱮᱭᱟ, ᱤᱱᱴᱮᱥᱴᱟᱭᱤᱱ ᱦᱩᱰᱤᱧ ᱜᱮᱭᱟ, ᱞᱤᱵᱟᱨ ᱦᱩᱰᱤᱧ ᱜᱮᱭᱟ, ᱡᱚᱛᱚᱣᱟᱜ ᱛᱟᱭ ᱦᱩᱰᱤᱧ ᱜᱮᱭᱟ, ᱦᱮᱸ ᱥᱮ? ᱢᱚᱪᱟ ᱦᱚᱸ ᱛᱟᱭ ᱦᱩᱰᱤᱧ ᱜᱮᱭᱟ, ᱟᱨ ᱤᱡ ᱦᱚᱨ ᱦᱚᱸ ᱛᱟᱭ ᱦᱩᱰᱤᱧ ᱜᱮᱭᱟ᱾ ᱩᱱᱤ ᱡᱚᱛᱚ ᱠᱷᱟᱹᱞᱤ ᱯᱮᱠᱮᱡᱽ ᱯᱷᱩᱰ ᱦᱟᱱᱟ ᱱᱟᱣᱟ ᱡᱚᱛᱚ ᱤᱫᱤᱭᱟᱛᱮ ᱢᱚᱪᱟ ᱨᱮᱢ ᱴᱷᱩᱥᱟᱹᱣ ᱮ ᱠᱟᱱᱟ᱾ ᱢᱟᱱᱮ ᱩᱱᱤ ᱫᱚ ᱴᱨᱟᱭᱟᱞ ᱢᱮᱥᱤᱱ ᱠᱟᱱᱟᱭ, ᱴᱮᱥᱴᱚᱜᱼᱟ ᱚᱸᱰᱮ᱾ ᱟᱨ ᱡᱚᱢ ᱦᱚᱪᱚᱣᱟ᱾ ᱟᱨ ᱩᱱᱤ ᱡᱩᱫᱤ ᱤᱡ ᱫᱟᱲᱮᱭᱟᱜᱼᱟᱭ, ᱵᱟᱭ ᱡᱤᱰᱤᱨ ᱞᱮᱱᱟ, ᱵᱟᱝᱠᱷᱟᱱ ᱠᱚᱱᱥᱴᱤᱯᱮᱥᱚᱱ ᱵᱟᱭ ᱧᱟᱢ ᱠᱮᱫᱮᱭᱟ, ᱟᱨ ᱵᱟᱝᱠᱷᱟᱱ ᱵᱟᱭ ᱨᱩᱣᱟᱹ ᱞᱮᱱᱟ, ᱵᱟᱝᱠᱷᱟᱱ ᱤᱱᱰᱟᱭᱡᱮᱥᱚᱱ ᱵᱟᱭ ᱦᱩᱭᱮᱱᱟ, ᱮᱱᱠᱷᱟᱱ ᱫᱚ ᱦᱚᱸ ᱩᱱᱤ ᱢᱤᱫᱴᱤᱡ ᱚᱨᱤᱡᱤᱱᱟᱞ ᱞᱮᱴᱠᱟ ᱠᱟᱱᱟᱭ᱾ ᱟᱨ ᱡᱩᱫᱤ ᱧᱤᱫᱟᱹ ᱵᱮᱲᱟ ᱫᱚ ᱴᱮᱢᱯᱟᱨᱮᱪᱟᱨ ᱦᱩᱭ ᱮᱱᱟ, ᱟᱫᱚ ᱴᱮᱥᱴ ᱜᱚᱫ ᱫᱟᱠᱚ, ᱪᱮᱫ ᱢᱮᱞᱮᱨᱤᱭᱟ ᱠᱚ, ᱩᱭᱰᱮᱞ ᱠᱚ, ᱪᱮᱫ ᱠᱚ ᱴᱮᱥᱴ ᱫᱟ, ᱪᱮᱫ ᱦᱚᱸ ᱵᱟᱹᱱᱩᱜ ᱟᱱᱟ ᱛᱟᱭ ᱠᱚ ᱢᱮᱱᱟ᱾ ᱮᱱᱠᱷᱟᱱ ᱵᱷᱟᱭᱨᱟᱞ ᱠᱷᱚᱵᱚᱨ ᱠᱮᱜᱼᱟ ᱠᱚ᱾ ᱵᱷᱟᱭᱨᱟᱞ ᱫᱚ ᱚᱠᱟ ᱠᱷᱚᱱ ᱦᱤᱡᱩᱜ ᱠᱟᱱᱟ ᱵᱷᱟᱭᱨᱟᱞ ᱠᱷᱚᱵᱚᱨ? ᱟᱨᱮ ᱱᱚᱣᱟ ᱤᱱᱰᱟᱭᱡᱮᱥᱚᱱ ᱠᱟᱱᱟ, ᱩᱱᱤ ᱢᱟ ᱡᱚᱢ ᱠᱮᱜᱼᱟᱭ ᱦᱟᱱᱟ ᱱᱟᱣᱟ, ᱫᱩᱱᱤᱭᱟᱹ ᱵᱷᱳᱨᱮ ᱡᱚᱢᱮᱜᱼᱟ ᱟᱨ ᱤᱡ ᱵᱟᱭ ᱫᱟᱲᱮᱭᱟᱜ ᱠᱟᱱᱟ ᱵᱮᱥ ᱴᱷᱤᱠ᱾ ᱟᱨ ᱵᱟᱠᱷᱟᱱ ᱤᱡ ᱮᱫ ᱠᱷᱟᱱᱮ ᱠᱤᱰᱱᱤ ᱢᱚᱰᱮᱞ ᱮ ᱤᱡᱮᱜᱼᱟ᱾ ᱪᱮᱠᱟᱛᱮ ᱦᱟᱹᱱᱤ ᱱᱟᱹᱭ ᱡᱚᱛᱚ ᱯᱮᱲᱟ ᱠᱚ ᱴᱨᱟᱭᱟᱞᱮᱜᱼᱟ, ᱡᱟᱦᱟᱸ ᱛᱤᱱᱟᱹᱜ ᱜᱮ ᱯᱮᱲᱟ ᱠᱚ ᱦᱮᱡ ᱞᱮᱱᱟ, ᱪᱮ ᱵᱟᱝᱠᱷᱟᱱ ᱡᱟᱦᱟᱸ ᱥᱮᱫ ᱜᱮᱵᱚ ᱤᱫᱤ ᱠᱮᱫᱮᱭᱟ, ᱩᱱᱤ ᱫᱚ ᱮᱴᱟᱜᱟᱜ ᱡᱤᱱᱤᱥ ᱫᱚ ᱵᱟᱵᱚ ᱪᱮᱫ ᱠᱟᱱᱟ᱾ ᱯᱩᱭᱥᱟᱹ ᱜᱮ ᱛᱟᱵᱚ ᱩᱱᱟᱹᱜ ᱫᱚ᱾ ᱪᱮ ᱚᱞᱚᱜ ᱯᱟᱲᱦᱟᱜ ᱪᱮ ᱨᱚᱲ ᱞᱟᱸᱫᱟ ᱪᱮᱫ ᱦᱚᱸ ᱚᱱᱟ ᱠᱚᱫᱚ ᱠᱚ ᱪᱮᱫ ᱠᱟᱱᱟ ᱪᱮ ᱵᱟᱠᱚ ᱪᱮᱫ ᱠᱟᱱᱟ? ᱡᱚᱢᱟᱜ ᱫᱚ ᱩᱱᱤ ᱴᱷᱩᱥᱟᱹᱣ ᱟᱨ ᱴᱷᱩᱥᱟᱹᱣ, ᱴᱷᱩᱥᱟᱹᱣ ᱟᱨ ᱴᱷᱩᱥᱟᱹᱣ᱾ ᱤᱡᱟᱭ ᱢᱤᱫ ᱫᱤᱱ ᱨᱮ ᱵᱟᱨ ᱫᱷᱟᱣ ᱵᱟᱝᱠᱷᱟᱱ ᱯᱮ ᱫᱷᱟᱣ, ᱠᱤᱱᱛᱩ ᱦᱟᱱᱟ ᱱᱟᱣᱟ ᱡᱚᱢ ᱦᱚᱪᱚᱭ ᱠᱟᱱᱟ ᱵᱚ 1500᱾ ᱮ ᱵᱟᱵᱟ ᱨᱮ, ᱟᱹᱰᱤ ᱢᱩᱥᱠᱤᱞ ᱠᱟᱛᱷᱟ᱾ ᱡᱟᱦᱟᱸ ᱚᱱᱟ ᱱᱟᱣᱟ ᱤᱧᱡᱤᱱ ᱩᱱᱟᱹᱜ ᱮᱠᱴᱤᱵᱷᱞᱤ ᱠᱟᱹᱢᱤ ᱠᱟᱱᱟ, ᱚᱱᱟ ᱟᱹᱰᱤ ᱢᱟᱨᱟᱝ ᱠᱟᱛᱷᱟ᱾ ᱟᱪᱪᱷᱟ, ᱟᱭᱩᱨᱵᱮᱫᱟ ᱟᱨ ᱢᱚᱰᱟᱨᱱ ᱥᱟᱭᱮᱱᱥ ᱡᱟᱦᱟᱸ ᱠᱚ ᱢᱮᱛᱟᱜᱼᱟ, ᱚᱱᱟ ᱢᱚᱰᱟᱨᱱ ᱯᱤᱯᱚᱞ ᱵᱷᱤᱛᱨᱤ ᱪᱤᱛᱟᱹᱨ ᱨᱮᱱᱟᱜ ᱵᱷᱟᱨᱥᱚᱱ, ᱱᱚᱣᱟ ᱵᱷᱟᱨᱥᱚᱱ ᱫᱚ ᱱᱤᱱᱟᱹᱜ ᱜᱮ᱾